ᱡᱚᱛᱚ ᱫᱩᱞᱟᱹᱲᱤ ᱵᱚᱭᱦᱟ ᱟᱨ ᱢᱤᱥᱨᱟ ᱠᱚ, ᱤᱧ ᱯᱟᱥᱴᱟ ᱠᱷᱚᱱ ᱫᱩᱞᱟᱹᱲ ᱡᱤᱥᱩ ᱧᱩᱛᱩᱢ ᱛᱮ ᱡᱚᱦᱟᱨ᱾ ᱛᱮᱦᱮᱧ ᱫᱚᱵᱚᱱ ᱧᱮᱞᱟ ᱯᱚᱵᱤᱛᱨᱚ ᱵᱟᱭᱵᱮᱞ ᱠᱷᱚᱱ ᱢᱟᱛᱷᱟᱭ ᱚᱞ ᱟᱠᱟᱫ ᱵᱷᱟᱜᱮ ᱥᱚᱢᱵᱟᱫ ᱨᱮᱱᱟᱜ 19 ᱚᱫᱷᱭᱟᱭ 16 ᱯᱚᱫ ᱠᱷᱚᱱ 22 ᱯᱚᱫ ᱦᱟᱹᱨᱤᱡ᱾ ᱴᱷᱤᱠ ᱜᱮᱭᱟ, ᱪᱮᱫ ᱮ ᱢᱮᱱ ᱠᱟᱱᱟ ᱧᱮᱞᱟᱵᱚᱱ᱾ ᱟᱨ ᱧᱮᱞ ᱯᱮ, ᱢᱤᱫ ᱦᱚᱲ ᱩᱱᱤ ᱴᱷᱮᱱ ᱦᱮᱡ ᱠᱟᱛᱮ ᱮ ᱢᱮᱱ ᱠᱮᱫᱟ, ᱢᱮᱱᱫᱟ, ᱜᱩᱨᱩ, ᱪᱮᱫ ᱵᱷᱟᱹᱜᱤᱭᱟᱜ ᱤᱧ ᱠᱟᱹᱢᱤᱭᱟ ᱡᱮᱢᱚᱱ ᱡᱟᱭᱡᱩᱜᱽ ᱡᱤᱭᱚᱱ ᱦᱩᱭᱩᱜ ᱛᱤᱧ? 17᱾ ᱩᱱᱤ ᱫᱚᱭ ᱢᱮᱛᱟᱫᱮᱭᱟ, ᱵᱷᱟᱹᱜᱤᱭᱟᱜ ᱨᱮᱭᱟᱜ ᱫᱚ ᱪᱮᱫᱟᱜ ᱮᱢ ᱠᱩᱞᱤᱭᱮᱫᱤᱧ ᱠᱟᱱᱟ? ᱢᱤᱫ ᱜᱚᱴᱮᱱ ᱜᱮᱭᱟᱭ ᱵᱷᱟᱹᱜᱤ ᱫᱚ᱾ ᱢᱮᱱᱠᱷᱟᱱ ᱡᱤᱭᱚᱱ ᱛᱮ ᱵᱚᱞᱚᱜ ᱮᱢ ᱢᱮᱱ ᱡᱚᱝ ᱠᱟᱱ ᱠᱷᱟᱱ ᱦᱩᱠᱩᱢ ᱠᱚ ᱫᱚᱦᱚᱭ ᱢᱮ᱾ 18᱾ ᱢᱮᱛᱟᱭ ᱠᱟᱱᱟᱭ, ᱪᱮᱫ ᱞᱮᱠᱟᱱᱟᱜ ᱠᱚ? ᱡᱤᱥᱩᱭ ᱢᱮᱱ ᱠᱮᱫᱟ, ᱱᱚᱜᱼᱚᱭ ᱱᱚᱣᱟ ᱠᱚ: ᱟᱞᱚᱢ ᱠᱷᱩᱱᱟ, ᱟᱞᱚᱢ ᱞᱟᱴ ᱜᱷᱟᱹᱴᱤᱭᱟᱹ, ᱟᱞᱚᱢ ᱠᱩᱢᱵᱽᱲᱩᱭᱟ, ᱮᱲᱮ ᱟᱞᱚᱢ ᱜᱚᱦᱟᱜᱼᱟ᱾ 19᱾ ᱮᱸᱜᱟᱢ ᱟᱹᱯᱩᱢ ᱜᱟᱱᱟᱣ ᱟᱹᱠᱤᱱ ᱢᱮ ᱟᱨ ᱟᱢ ᱟᱰᱮᱯᱟᱥᱮ ᱨᱮᱱ ᱦᱚᱲ ᱟᱯᱱᱟᱨ ᱞᱮᱠᱟ ᱫᱩᱞᱟᱹᱲᱮᱢ᱾ 20᱾ ᱩᱱᱤ ᱠᱚᱲᱟ ᱜᱤᱫᱽᱨᱟᱹ ᱫᱚᱭ ᱢᱮᱛᱟᱫᱮᱭᱟ, ᱱᱚᱣᱟ ᱠᱚᱫᱚ ᱡᱚᱛᱚᱧ ᱫᱚᱦᱚ ᱟᱹᱜᱩ ᱟᱠᱟᱫᱟ, ᱟᱫᱚ ᱪᱮᱫ ᱠᱚᱧ ᱵᱟᱹᱠᱤ ᱟᱠᱟᱫᱟ? 21᱾ ᱡᱤᱥᱩᱭ ᱢᱮᱛᱟᱫᱮᱭᱟ, ᱥᱟᱹᱵᱤᱛ ᱩᱛᱟᱹᱨᱚᱜ ᱮᱢ ᱠᱷᱚᱡ ᱢᱮᱱ ᱡᱚᱝ ᱠᱟᱱ ᱠᱷᱟᱱ ᱫᱚ ᱥᱮᱱ ᱠᱟᱛᱮ ᱢᱮᱱᱟᱜ ᱛᱟᱢᱟᱜ ᱠᱚ ᱟᱹᱠᱷᱨᱤᱧ ᱢᱮ ᱟᱨ ᱨᱮᱸᱜᱮᱡ ᱚᱲᱮᱡ ᱠᱚ ᱮᱢᱟ ᱠᱚᱢ, ᱠᱷᱟᱱ ᱥᱮᱨᱢᱟ ᱨᱮ ᱫᱷᱚᱱ ᱦᱩᱭᱩᱜ ᱛᱟᱢᱟ, ᱟᱨ ᱫᱮᱞᱟ ᱯᱟᱸᱡᱟᱧ ᱢᱮ᱾ ᱢᱮᱱᱠᱷᱟᱱ ᱩᱱᱤ ᱠᱚᱲᱟ ᱫᱚ ᱚᱱᱟ ᱟᱸᱡᱚᱢ ᱠᱟᱛᱮ ᱵᱷᱟᱵᱽᱱᱟᱭᱮᱱ ᱛᱮᱭᱮ ᱪᱟᱞᱟᱣ ᱮᱱᱟ, ᱮᱱᱛᱮ ᱟᱹᱰᱤ ᱩᱛᱟᱹᱨ ᱫᱷᱚᱱ ᱛᱟᱦᱮᱸ ᱠᱟᱱ ᱛᱟᱭᱟ᱾ ᱤᱠᱟᱹᱭ ᱜᱮᱯᱮ ᱛᱚ, ᱥᱚᱫᱷᱮ ᱧᱚᱜ᱾ ᱛᱚ ᱱᱚᱰᱮ ᱱᱚᱣᱟ ᱯᱟᱲᱦᱟᱣ ᱠᱮᱫ, ᱱᱚᱰᱮ ᱱᱚᱣᱟ ᱠᱟᱛᱷᱟᱭ ᱢᱮᱱᱮᱫ ᱠᱟᱱᱟ ᱡᱮ ᱢᱤᱫᱴᱟᱝ ᱠᱤᱥᱟᱹᱬ ᱡᱩᱣᱟᱹᱱ ᱠᱚᱲᱟ ᱦᱮᱡ ᱮᱱᱟ ᱯᱨᱚᱵᱷᱩ ᱴᱷᱮᱱ, ᱡᱤᱥᱩ ᱢᱟᱹᱥᱤ ᱟᱫᱚ ᱠᱩᱞᱤᱭᱮ ᱠᱟᱱᱟ, ᱪᱮᱫ ᱢᱮᱛᱟᱭ ᱠᱟᱱᱟ? ᱪᱮᱫ ᱤᱧ ᱪᱤᱠᱟᱹᱭᱟ ᱡᱟᱭᱡᱩᱜᱽ ᱡᱤᱭᱚᱱᱤᱧ ᱧᱟᱢ ᱫᱟᱲᱮᱭᱟᱜᱼᱟ? ᱱᱚᱣᱟ ᱠᱟᱛᱷᱟ ᱩᱱᱤ ᱠᱤᱥᱟᱹᱬ ᱡᱩᱣᱟᱹᱱ ᱠᱚᱲᱟᱭ ᱠᱩᱞᱤ ᱠᱟᱱ ᱛᱟᱦᱮᱸᱫ᱾ ᱪᱮᱫ ᱵᱷᱟᱹᱜᱤᱭᱟᱜ ᱤᱧ ᱠᱟᱹᱢᱤᱭᱟ ᱡᱮ ᱡᱟᱭᱡᱩᱜᱽ ᱡᱤᱭᱚᱱ ᱦᱩᱭᱩᱜ ᱛᱤᱧ, ᱡᱟᱭᱡᱩᱜᱽ ᱡᱤᱭᱚᱱ ᱦᱩᱭᱩᱜ ᱛᱤᱧ, ᱪᱮᱫ ᱤᱧ ᱪᱮᱠᱟᱭᱟ? ᱡᱤᱥᱩ ᱢᱟᱹᱥᱤ ᱪᱮᱫ ᱩᱛᱛᱚᱨ ᱢᱮᱛᱟᱜ ᱜᱮᱭᱟ? ᱩᱱᱠᱩ ᱠᱚ ᱵᱟᱲᱟᱭ ᱜᱮᱭᱟ, ᱦᱮᱸ ᱥᱮ ᱵᱟᱝ? ᱪᱮᱫ ᱢᱮᱛᱟᱭ? ᱥᱚᱨᱤ, ᱡᱤᱥᱩ ᱢᱟᱹᱥᱤ ᱪᱮᱫ ᱮ ᱢᱮᱛᱟᱭᱟ? ᱵᱷᱟᱹᱜᱤᱭᱟᱜ ᱫᱚ ᱪᱮᱫ ᱢᱮᱱᱟᱜᱼᱟ? ᱵᱷᱟᱹᱜᱤ ᱫᱚ ᱢᱤᱫ ᱜᱚᱴᱮᱱ ᱜᱮᱭᱟ, ᱵᱷᱟᱹᱜᱤᱭᱟᱜ ᱫᱚᱢ ᱧᱟᱢ ᱵᱟᱲᱟᱭᱟ᱾ ᱤᱱᱟᱹ ᱯᱚᱨᱮ ᱢᱮᱱ ᱠᱮᱜᱼᱟ ᱪᱮᱫ? ᱢᱤᱫ ᱡᱤᱭᱚᱱ ᱛᱮ ᱵᱚᱞᱚᱜ ᱮᱢ ᱢᱮᱱ ᱡᱚᱝ ᱠᱟᱱ ᱠᱷᱟᱱ ᱦᱩᱠᱩᱢ ᱠᱚ ᱫᱚᱦᱚᱭ ᱢᱮ᱾ ᱡᱩᱫᱤ ᱡᱤᱭᱚᱱ ᱛᱮᱢ ᱵᱚᱞᱚᱜ ᱥᱟᱱᱟᱭᱮᱫ ᱢᱮ ᱠᱷᱟᱱ ᱫᱚ ᱦᱩᱠᱩᱢ ᱠᱚ ᱫᱚᱦᱚᱭ ᱢᱮ᱾ ᱩᱱᱤ ᱡᱩᱣᱟᱹᱱ ᱠᱚᱲᱟ ᱪᱮᱫ ᱢᱮᱱ ᱠᱮᱜᱼᱟ? ᱪᱮᱫ ᱞᱮᱠᱟᱱᱟᱜ ᱠᱚ? 18 ᱨᱮ ᱪᱮᱫ ᱞᱮᱠᱟᱱᱟᱜ ᱠᱚ? ᱡᱤᱥᱩ ᱢᱮᱱ ᱠᱮᱫᱟ, ᱱᱚᱜᱼᱚᱭ ᱟᱞᱚᱢ ᱠᱷᱩᱱᱟ, ᱟᱞᱚᱢ ᱞᱟᱴᱜᱷᱟᱹᱴᱤᱭᱟ, ᱟᱞᱚᱢ ᱠᱩᱢᱵᱽᱲᱩᱭᱟ, ᱮᱲᱮ ᱟᱞᱚᱢ ᱜᱚᱦᱟᱜᱼᱟ, 19, ᱮᱸᱜᱟᱢ ᱟᱹᱯᱩᱢ ᱜᱟᱱᱟᱣ ᱠᱤᱱ ᱢᱮ᱾ ᱟᱢ ᱟᱲᱮ ᱯᱟᱥᱮ ᱨᱮᱱ ᱦᱚᱲ ᱟᱯᱱᱟᱨ ᱞᱮᱠᱟ ᱫᱩᱞᱟᱹᱲᱟ᱾ ᱛᱚ ᱱᱚᱣᱟ ᱩᱱᱤ ᱢᱮᱱ ᱠᱮᱜᱼᱟ ᱡᱮ ᱱᱚᱣᱟ ᱠᱚᱫᱚ ᱤᱧ ᱫᱚ ᱦᱩᱰᱤᱧ ᱠᱷᱚᱱ ᱜᱮᱧ ᱢᱟᱱᱟᱣ ᱟᱹᱜᱩ ᱟᱠᱟᱫᱼᱟ, ᱜᱤᱫᱽᱨᱟᱹ ᱠᱷᱚᱱ ᱜᱮᱧ ᱢᱟᱱᱟᱣ ᱟᱹᱜᱩ ᱟᱠᱟᱫᱼᱟ᱾ 20 ᱨᱮ ᱱᱚᱣᱟ ᱠᱟᱛᱷᱟ ᱢᱮᱱᱮᱫ, ᱚᱱᱟ 20 ᱨᱮ ᱢᱩᱪᱟᱹᱫ ᱥᱮᱫ ᱢᱮᱱᱮᱫ, ᱛᱚ ᱪᱮᱫ ᱠᱚᱧ ᱵᱟᱹᱠᱤ ᱟᱠᱟᱫᱟ? ᱪᱮᱫ ᱠᱚᱧ ᱵᱟᱹᱠᱤ ᱟᱠᱟᱫᱟ? ᱡᱤᱥᱩ ᱢᱮᱛᱟᱫᱮᱭᱟ, ᱥᱟᱹᱵᱤᱛ ᱩᱛᱟᱹᱨᱚᱜ ᱮᱢ ᱢᱮᱱ ᱡᱚᱝ ᱠᱟᱱ ᱠᱷᱟᱱ ᱫᱚ ᱥᱮᱱ ᱠᱟᱛᱮ ᱢᱮᱱᱟᱜ ᱛᱟᱢᱟᱜ ᱠᱚ ᱟᱹᱠᱷᱨᱤᱧ ᱢᱮ ᱟᱨ ᱨᱮᱸᱜᱮᱡ ᱚᱨᱮᱡ ᱠᱚ ᱮᱢᱟ ᱠᱚᱢ ᱠᱷᱟᱱ ᱥᱮᱨᱢᱟ ᱨᱮ ᱫᱷᱚᱱ ᱦᱩᱭᱩᱜ ᱛᱟᱢᱟ᱾ ᱟᱨ ᱫᱮᱞᱟ ᱯᱟᱸᱡᱟᱧ ᱢᱮ, ᱟᱨ ᱫᱮᱞᱟ ᱯᱟᱸᱡᱟᱧ ᱢᱮ᱾ ᱢᱮᱱᱟᱜ ᱛᱟᱢᱟᱜ ᱠᱚ ᱟᱹᱠᱷᱨᱤᱧ ᱢᱮ ᱟᱨ ᱨᱮᱸᱜᱮᱡ ᱚᱨᱮᱡ ᱠᱚ ᱫᱟᱱ ᱟᱠᱚ ᱢᱮ, ᱮᱱᱠᱷᱟᱱ ᱥᱮᱨᱢᱟ ᱨᱮ ᱫᱷᱚᱱ ᱦᱩᱭᱩᱜ ᱛᱟᱢᱟ᱾ ᱢᱮᱱᱠᱷᱟᱱ ᱩᱱᱤ ᱠᱚᱲᱟ ᱫᱚ, 22 ᱨᱮ, ᱢᱮᱱᱠᱷᱟᱱ ᱩᱱᱤ ᱠᱚᱲᱟ ᱫᱚ ᱚᱱᱟ ᱟᱸᱡᱚᱢ ᱠᱟᱛᱮ ᱵᱷᱟᱵᱽᱱᱟᱭᱮᱱᱛᱮ ᱪᱟᱞᱟᱣ ᱮᱱᱟ, ᱮᱱᱛᱮ ᱟᱹᱰᱤ ᱩᱛᱟᱹᱨ ᱫᱷᱚᱱ ᱛᱟᱦᱮᱸ ᱠᱟᱱ ᱛᱟᱭᱟ᱾ ᱛᱚ ᱱᱚᱰᱮ ᱱᱚᱣᱟ ᱠᱟᱛᱷᱟ ᱢᱮᱱᱮᱜᱼᱟ ᱡᱮ ᱢᱮᱱᱟᱜ ᱛᱟᱢᱟ ᱠᱚ ᱟᱹᱠᱷᱨᱤᱧ ᱢᱮ, ᱪᱮᱫ ᱟᱵᱚᱣᱟᱜ ᱚᱱᱠᱟ ᱢᱮᱱᱟᱜ ᱛᱟᱵᱚ ᱠᱚ ᱟᱹᱠᱷᱨᱤᱧ ᱠᱟᱛᱮ ᱨᱮᱸᱜᱮᱡ ᱠᱚᱵᱚ ᱮᱢ ᱵᱟᱲᱟ ᱟᱠᱟᱫ ᱠᱚᱣᱟ? ᱟᱹᱰᱤ ᱠᱚᱢ ᱦᱚᱲ᱾ ᱟᱫᱷᱟᱱ ᱠᱚ ᱮᱢᱟ ᱠᱟᱱᱟ, ᱟᱫᱷᱟᱱ ᱫᱚ ᱵᱟᱝᱟ᱾ ᱛᱚ ᱱᱚᱰᱮ ᱫᱚ ᱱᱚᱣᱟ ᱠᱟᱛᱷᱟᱭ ᱢᱮᱱᱟ, ᱩᱫᱟᱦᱚᱨᱚᱱ ᱛᱮ ᱱᱚᱣᱟ ᱠᱟᱛᱷᱟ ᱫᱚ ᱢᱮᱱ ᱟᱠᱟᱫ ᱛᱟᱦᱮᱸᱫ ᱡᱮ ᱢᱮᱱᱟᱜ ᱛᱟᱢᱟ ᱠᱚ ᱟᱹᱠᱷᱨᱤᱧ ᱢᱮ, ᱪᱮᱫ ᱢᱮᱱᱟᱜ ᱛᱟᱢᱟ ᱠᱚ ᱠᱟᱱᱟ, ᱚᱠᱟ ᱠᱚ, ᱚᱠᱟ ᱢᱮᱱᱟᱜ ᱚᱠᱟ ᱢᱮᱱᱟᱜ ᱛᱟᱢᱟ? ᱡᱤᱥᱩ ᱢᱟᱹᱥᱤ ᱢᱮᱛᱟᱫᱮᱭᱟ, ᱦᱩᱠᱩᱢ ᱠᱚᱫᱚᱢ ᱵᱟᱰᱟᱭ ᱜᱮᱭᱟ, ᱠᱷᱩᱱᱟ, ᱟᱞᱚᱢ ᱨᱟᱜᱷᱟᱹᱴᱤᱭᱟᱹ, ᱟᱞᱚᱢ ᱠᱩᱢᱵᱽᱲᱩᱭᱟ, ᱮᱲᱮ ᱟᱞᱚᱢ ᱜᱚᱦᱟᱜᱼᱟ, ᱮᱸᱜᱟᱢ ᱟᱹᱯᱩᱢ ᱜᱟᱱᱟᱣ ᱠᱤᱱ ᱢᱮ ᱟᱨ ᱟᱢ ᱟᱰᱮᱯᱟᱥᱮ ᱨᱮᱱ ᱦᱚᱲ ᱟᱯᱱᱟᱨ ᱞᱮᱠᱟ ᱫᱩᱞᱟᱹᱲᱮᱢ᱾ ᱩᱱᱤ ᱠᱚᱲᱟ ᱫᱚᱭ ᱢᱮᱛᱟ ᱫᱮᱭᱟ, ᱱᱚᱣᱟ ᱠᱚᱫᱚ ᱡᱚᱛᱚᱧ ᱫᱚᱦᱚ ᱟᱹᱜᱩ ᱟᱠᱟᱫᱟ, ᱟᱫᱚ ᱪᱮᱫ ᱠᱚᱧ ᱵᱟᱹᱠᱤ ᱟᱠᱟᱫᱟ? ᱪᱮᱫ ᱠᱚᱧ ᱵᱟᱹᱠᱤ ᱟᱠᱟᱫᱟ? ᱪᱤᱱᱛᱟᱹᱭ, ᱚᱱᱟ ᱠᱚ ᱡᱚᱛᱚᱧ ᱢᱟᱱᱟᱣ ᱟᱹᱜᱩ ᱟᱠᱟᱫᱟ, ᱩᱱᱤ ᱠᱚᱲᱟ ᱢᱮᱱ ᱠᱮᱫᱟ, ᱚᱱᱟ ᱠᱚ ᱡᱚᱛᱚᱧ ᱢᱟᱱᱟᱣ ᱟᱹᱜᱩ ᱟᱠᱟᱫᱟ, ᱛᱚ ᱪᱮᱫ ᱠᱚᱧ ᱵᱟᱹᱠᱤ ᱟᱠᱟᱫᱟ? ᱴᱷᱤᱠ ᱜᱮᱭᱟ᱾ ᱢᱮᱱᱟᱜ ᱛᱟᱢᱟᱜ ᱠᱚ ᱟᱹᱠᱷᱨᱤᱧ ᱢᱮ ᱟᱨ ᱨᱮᱸᱜᱮᱡ ᱚᱨᱮᱡ ᱠᱚ ᱫᱟᱱ ᱟᱠᱚ ᱢᱮ᱾ ᱛᱚ ᱱᱚᱰᱮ ᱫᱚ ᱱᱚᱣᱟ ᱠᱟᱛᱷᱟᱭ ᱢᱮᱱᱮᱫ ᱠᱟᱱᱟ ᱡᱮ ᱢᱮᱱᱟᱜ ᱛᱟᱢᱟᱜ ᱠᱚ ᱟᱹᱠᱷᱨᱤᱧ ᱢᱮ᱾ ᱩᱱᱤ ᱠᱚᱲᱟᱭ ᱢᱮᱱᱮᱫ ᱠᱟᱱᱟ, ᱡᱚᱛᱚᱣᱟᱜ ᱤᱧ ᱢᱟᱱᱟᱣ ᱟᱹᱜᱩ ᱠᱟᱜᱼᱟ᱾ ᱛᱚ ᱡᱤᱥᱩ ᱢᱟᱹᱥᱤ ᱢᱮᱛᱟᱭ ᱠᱟᱱᱟ, ᱢᱮᱱᱟᱜ ᱛᱟᱢᱟᱜ ᱠᱚ ᱟᱹᱠᱷᱨᱤᱧ ᱢᱮ ᱟᱨ ᱨᱮᱸᱜᱮᱡ ᱚᱨᱮᱡ ᱠᱚ ᱫᱟᱱ ᱟᱠᱚ ᱢᱮ᱾ ᱚᱠᱟ ᱢᱮᱱᱟᱜ ᱛᱟᱭᱟ? ᱛᱚ ᱡᱤᱥᱩ ᱢᱟᱹᱥᱤ ᱩᱱᱤ ᱫᱚ ᱟᱡᱟᱜ ᱫᱷᱚᱱ ᱤᱫᱤ ᱠᱟᱛᱮ ᱫᱚ ᱵᱟᱭ ᱢᱮᱛᱟᱭ ᱠᱟᱱ ᱛᱟᱦᱮᱸᱫ᱾ ᱦᱩᱭᱩᱜ ᱛᱚ ᱠᱤᱥᱟᱹᱬ ᱮ ᱦᱩᱭ ᱠᱚᱜᱼᱟ, ᱢᱮᱱᱠᱷᱟᱱ ᱡᱮ ᱵᱟᱭ ᱢᱮᱛᱟᱭ ᱠᱟᱱᱟ ᱟᱢᱟᱜ ᱚᱲᱟᱜ ᱨᱮᱱᱟᱜ ᱫᱷᱚᱱ ᱤᱫᱤ ᱠᱟᱛᱮ ᱫᱚ, ᱢᱮᱱᱠᱷᱟᱱ ᱱᱩᱭ ᱢᱮᱛᱟᱭ ᱠᱟᱱᱟ ᱢᱮᱱᱟᱜ ᱛᱟᱢᱟᱜ ᱠᱚ ᱟᱹᱠᱷᱨᱤᱧ ᱢᱮ᱾ ᱡᱟᱦᱟᱸ ᱠᱟᱛᱷᱟ ᱱᱚᱰᱮ ᱢᱮᱱ ᱠᱮᱫ ᱩᱱᱤ ᱠᱚᱲᱟ ᱡᱮ ᱚᱱᱟ ᱠᱚᱫᱚ ᱦᱩᱰᱤᱧ ᱠᱷᱚᱱ ᱜᱤᱧ ᱢᱟᱱᱟᱣ ᱟᱹᱜᱩ ᱟᱠᱟᱫᱟ᱾ ᱪᱮᱫ ᱠᱚᱧ ᱵᱟᱹᱠᱤ ᱟᱠᱟᱫᱟ? 21 ᱨᱮ ᱡᱤᱥᱩᱭ ᱢᱮᱛᱟ ᱫᱮᱭᱟ, ᱥᱟᱹᱵᱤᱛ ᱩᱛᱟᱹᱨᱚᱜ ᱮᱢ ᱢᱮᱱ ᱡᱚᱝ ᱠᱟᱱ ᱠᱷᱟᱱ ᱫᱚ ᱥᱮᱱ ᱠᱟᱛᱮ ᱢᱮᱱᱟᱜ ᱛᱟᱢᱟᱜ ᱟᱹᱠᱷᱨᱤᱧ ᱢᱮ᱾ ᱩᱱᱤ ᱠᱚᱲᱟ ᱴᱷᱮᱱ ᱫᱚ ᱚᱠᱟᱴᱟᱜ ᱢᱮᱱᱟᱜ ᱟᱠᱟᱫ? ᱚᱱᱮ ᱚᱱᱟ ᱜᱮ ᱱᱟᱜ ᱢᱮᱱᱟᱜ ᱟᱠᱟᱫ, ᱡᱟᱦᱟᱸᱴᱟᱜ ᱮ ᱢᱮᱛᱟᱭ ᱠᱟᱱᱟ ᱡᱮ ᱮᱸᱜᱟᱢ ᱟᱹᱯᱩᱢ ᱜᱟᱱᱟᱣ ᱟᱹᱠᱤᱱ ᱢᱮ, ᱟᱞᱚᱢ ᱠᱩᱢᱵᱽᱲᱩᱭᱟ, ᱟᱞᱚᱢ ᱠᱷᱩᱱᱟ, ᱟᱞᱚᱢ ᱞᱟᱴ ᱜᱷᱟᱴᱟ᱾ ᱦᱮᱸ ᱪᱮ? ᱚᱱᱟ ᱠᱚᱜᱮ ᱱᱩᱭ ᱫᱚ ᱢᱮᱛᱟᱭ ᱠᱟᱱᱟ᱾ ᱪᱮᱫ ᱢᱮᱛᱟᱭ ᱠᱟᱱᱟ? ᱚᱱᱟ ᱢᱮᱱᱟᱜ ᱛᱟᱢᱟᱜ ᱠᱚ ᱟᱹᱠᱷᱨᱤᱧ ᱢᱮ ᱟᱨ ᱨᱮᱸᱜᱮᱡ ᱚᱨᱮᱡ ᱠᱚ ᱫᱟᱱ ᱟᱠᱚ ᱢᱮ᱾ ᱚᱱᱟ ᱠᱚ ᱢᱮᱱᱟᱜᱼᱟ, ᱚᱱᱟ ᱛᱮᱦᱮᱧ ᱵᱟᱲᱟᱭ ᱠᱟᱜᱼᱟ ᱡᱮ ᱥᱟᱹᱨᱤᱭᱟᱜ, ᱥᱟᱹᱨᱤ ᱫᱩᱞᱟᱹᱲ᱾ ᱟᱞᱚᱢ ᱠᱷᱩᱱᱟ, ᱟᱞᱚᱢ ᱞᱟᱴ ᱜᱷᱟᱴᱟ, ᱮᱲᱮ ᱟᱞᱚᱢ ᱨᱚᱲ, ᱮᱲᱮ ᱟᱞᱚᱢ ᱜᱚᱦᱟᱜᱼᱟ, ᱮᱸᱜᱟᱢ ᱟᱹᱯᱩᱢ ᱜᱟᱱᱟᱣ ᱟᱹᱠᱤᱱ ᱢᱮ, ᱟᱞᱚᱢ ᱠᱩᱢᱵᱽᱲᱩᱭᱟ᱾ ᱚᱱᱟ ᱤᱫᱤ ᱠᱟᱛᱮ ᱱᱚᱣᱟ ᱠᱟᱛᱷᱟ ᱠᱚᱜᱮ ᱟᱢ ᱢᱮᱱᱮᱫ ᱨᱮᱸᱜᱮᱡ ᱱᱟᱪᱟᱨ ᱠᱚ ᱫᱟᱱ ᱟᱠᱚ ᱢᱮ, ᱤᱥᱚᱨᱟᱜ ᱠᱟᱛᱷᱟ ᱫᱟᱱ ᱟᱠᱚ ᱢᱮᱱᱛᱮ ᱢᱮᱱᱮᱫᱼᱟ᱾ ᱪᱮᱫ ᱫᱷᱚᱱ ᱫᱩᱨᱤᱵᱽ, ᱴᱟᱠᱟ ᱯᱩᱭᱥᱟᱹ, ᱦᱩᱲᱩ ᱪᱟᱣᱞᱮ, ᱱᱚᱣᱟ ᱫᱟᱱ ᱫᱚ ᱵᱟᱭ ᱢᱮᱛᱟᱢ ᱠᱟᱱᱟ᱾ ᱱᱚᱣᱟ ᱫᱟᱱᱮ ᱢᱮᱱᱮᱫᱼᱟ, ᱱᱚᱣᱟ ᱫᱚ ᱪᱮᱫ ᱢᱮᱱᱟᱜ ᱛᱟᱢᱟ ᱠᱚ, ᱚᱠᱟ ᱯᱨᱚᱵᱷᱩ ᱴᱷᱮᱱ ᱠᱷᱚᱱᱮᱢ ᱧᱟᱢ ᱟᱠᱟᱫᱼᱟ, ᱚᱱᱟ ᱠᱚ ᱫᱟᱱ ᱢᱮ᱾ ᱟᱢᱟᱜ ᱫᱚ ᱟᱞᱚᱢ ᱫᱟᱱᱟ ᱫᱷᱟᱹᱨᱛᱤ ᱨᱮ, ᱚᱱᱠᱟ ᱱᱚᱥᱴᱚᱜ ᱚᱱᱟ ᱫᱚ ᱵᱟᱝ, ᱵᱟᱝ ᱱᱚᱥᱴᱚᱜ ᱚᱱᱟ ᱫᱟᱱᱟ ᱠᱚ᱾ ᱛᱚᱵᱮ ᱥᱮᱨᱢᱟ ᱨᱮ ᱫᱷᱚᱱ ᱦᱩᱭᱩᱜ ᱛᱟᱢᱟ᱾ ᱦᱟᱞᱮᱞᱩᱭᱟ᱾ ᱵᱩᱡᱷᱟᱹᱣ ᱫᱟᱲᱮᱭᱟᱜ ᱠᱟᱱᱟ ᱯᱮ ᱱᱚᱣᱟ ᱠᱟᱛᱷᱟ? ᱚᱱᱟ ᱠᱷᱟᱹᱛᱤᱨ ᱛᱮ ᱤᱥᱚᱨᱤᱧ ᱥᱟᱨᱦᱟᱣ ᱠᱟᱱᱟ ᱟᱯᱮ ᱠᱚᱦᱚᱸ ᱜᱮ᱾ ᱩᱱᱤ ᱚᱸᱰᱮ ᱪᱮᱫ ᱪᱤᱠᱟᱹ ᱠᱮᱫ? ᱵᱟᱭ ᱵᱩᱡᱷᱟᱹᱣ ᱫᱟᱲᱮᱭᱟᱜ ᱠᱟᱱ ᱛᱮ ᱩᱱᱤ ᱫᱚ ᱥᱟᱦᱟᱭᱮᱱᱟ᱾ ᱛᱚ ᱱᱤᱛᱚᱜ ᱵᱩᱡᱷᱟᱹᱣ ᱫᱟᱲᱮᱭᱟᱜ ᱠᱟᱱ ᱜᱮᱭᱟ ᱯᱮ᱾ ᱛᱚ ᱯᱨᱚᱵᱷᱩ ᱱᱚᱣᱟ ᱠᱟᱛᱷᱟ ᱢᱮᱱᱟ ᱡᱮ ᱟᱵᱚᱣᱟᱜ ᱡᱟᱦᱟᱸ ᱛᱤᱱᱟᱹᱜ ᱢᱮᱱᱟᱜ ᱚᱱᱟ ᱫᱚ ᱟᱹᱠᱷᱨᱤᱧ ᱟᱵᱚᱱ ᱟᱨ ᱨᱮᱸᱜᱮᱡ ᱚᱨᱮᱡ ᱠᱚᱵᱚᱱ ᱫᱟᱱ ᱟᱠᱚᱣᱟ᱾ ᱴᱷᱤᱠ ᱜᱮᱭᱟ᱾